ᱱᱚᱰᱮ ᱟᱞᱮ ᱞᱮ ᱦᱮᱡ ᱟᱠᱟᱱ ᱪᱟᱢᱯᱟᱜᱚᱲ ᱞᱳᱠᱟᱞ ᱴᱤᱵᱷᱤ ᱯᱟᱦᱴᱟ ᱠᱷᱚᱱ ᱛᱤᱦᱤᱧ ᱦᱚᱲᱜᱟᱸᱣ ᱥᱩᱥᱤᱞ ᱥᱚᱨᱮᱱ ᱚᱲᱟᱜ ᱨᱮ᱾ ᱟᱫᱚ ᱛᱤᱦᱤᱧ ᱥᱩᱥᱤᱞ ᱥᱚᱨᱮᱱ ᱴᱷᱮᱱ ᱠᱷᱚᱱ ᱠᱤᱪᱷᱩ ᱠᱟᱛᱷᱟ ᱵᱚ ᱵᱟᱰᱟᱭᱟ᱾ ᱱᱩᱭ ᱟᱹᱰᱤ ᱠᱚᱥᱴᱚ ᱦᱟᱨᱠᱮᱛ ᱥᱟᱥᱮᱛ ᱠᱟᱛᱮ ᱜᱮ ᱟᱹᱰᱤ ᱡᱩᱜᱽ ᱠᱷᱚᱱ ᱱᱚᱣᱟ ᱥᱟᱨᱱᱟ ᱫᱷᱚᱨᱚᱢ ᱵᱟᱧᱪᱟᱣ ᱞᱟᱹᱜᱤᱫ ᱛᱮ ᱟᱹᱰᱤ ᱠᱟᱡᱟᱠ ᱮ ᱞᱟᱹᱲᱦᱟᱹᱭ ᱠᱟᱱᱟ ᱛᱤᱦᱤᱧ, ᱟᱨ ᱱᱚᱣᱟᱭ ᱛᱤᱸᱜᱩ ᱨᱟᱠᱟᱵ ᱛᱟᱵᱚᱱᱟ ᱥᱟᱨᱱᱟ ᱫᱷᱚᱨᱚᱢ ᱜᱩᱨᱩ ᱥᱩᱥᱤᱞ ᱥᱚᱨᱮᱱ᱾ ᱟᱫᱚ ᱩᱱᱤᱜᱮ ᱵᱟᱨ ᱠᱟᱛᱷᱟ ᱞᱤᱧ ᱠᱩᱞᱤᱭᱮᱭᱟ᱾ ᱟᱪᱪᱷᱟ, ᱟᱵᱮᱱᱟᱜ ᱧᱩᱛᱩᱢ ᱛᱷᱚᱲᱟ ᱵᱮᱱ ᱞᱟᱹᱭ ᱞᱮᱠᱷᱟᱡ ᱜᱚᱢᱠᱮ᱾ ᱟᱹᱞᱤᱧᱟᱜ ᱧᱩᱛᱩᱢ ᱥᱩᱥᱤᱞ ᱥᱚᱨᱮᱱ, ᱟᱹᱛᱩ ᱟᱨᱱᱟᱯᱟᱲᱟ᱾ ᱟᱨ ᱱᱚᱣᱟ ᱦᱚᱵᱤᱯᱩᱨ ᱵᱞᱚᱠ ᱜᱮ ᱯᱟᱲᱟᱜ ᱠᱟᱱᱟ? ᱦᱚᱵᱤᱯᱩᱨ ᱵᱞᱚᱠ ᱜᱮ ᱯᱟᱲᱟᱜ ᱠᱟᱱᱟ, ᱱᱤᱛᱚᱜ ᱫᱚ ᱢᱟᱞᱫᱟ᱾ ᱟᱪᱪᱷᱟ, ᱚᱱᱟ ᱥᱟᱞᱟᱜ ᱛᱮ ᱟᱨᱦᱚᱸ ᱢᱮᱱᱟᱭᱟ ᱩᱱᱤ ᱨᱮᱱ ᱢᱟᱹᱭ ᱵᱤᱴᱤ ᱛᱟᱭ, ᱧᱩᱛᱩᱢ ᱛᱟᱢ ᱢᱟᱹᱭ? ᱦᱮᱸ, ᱚᱞᱚᱜ ᱫᱚ ᱚᱞᱚᱜ ᱯᱟᱲᱦᱟᱜ ᱠᱟᱱ ᱜᱮᱭᱟ᱾ ᱟᱪᱪᱷᱟ, ᱚᱱᱟ ᱥᱟᱞᱟᱜ ᱛᱮ ᱟᱨᱦᱚᱸ ᱢᱮᱱᱟᱭᱟ ᱟᱵᱚᱨᱮᱱ ᱫᱷᱚᱨᱚᱢ ᱜᱩᱨᱩ ᱜᱚᱜᱚ, ᱧᱩᱛᱩᱢ ᱛᱟᱵᱮᱱ? ᱟᱫᱚ ᱱᱩᱠᱩ ᱛᱟᱵᱚᱱ ᱟᱵᱚᱨᱮᱱ ᱫᱷᱚᱨᱚᱢ ᱡᱟᱦᱟᱸ ᱥᱟᱨᱱᱟ ᱫᱷᱚᱨᱚᱢ ᱠᱚ ᱪᱟᱞᱟᱣᱮᱫ ᱛᱟᱵᱚᱱᱟ᱾ ᱟᱨ ᱛᱤᱦᱤᱧ ᱟᱠᱚ ᱜᱮ ᱱᱚᱣᱟ ᱛᱟᱞᱟᱛᱮ ᱟᱹᱰᱤ ᱠᱚᱥᱴᱚ ᱦᱟᱨᱠᱮᱛ ᱥᱮ ᱵᱚᱸᱜᱟ ᱵᱩᱨᱩ ᱥᱮᱵᱟ ᱠᱟᱛᱮ ᱫᱮᱵᱟ ᱠᱟᱛᱮ ᱛᱤᱦᱤᱧ ᱟᱵᱚᱣᱟᱜ ᱥᱟᱨᱱᱟ ᱫᱷᱚᱨᱚᱢ ᱛᱤᱦᱤᱧ ᱟᱵᱚᱣᱟᱜ ᱥᱚᱨᱠᱟᱨ ᱠᱚᱞᱚᱢ ᱠᱳᱰ ᱮ ᱮᱢᱟᱵᱚᱱ ᱢᱟ, ᱱᱚᱣᱟ ᱞᱟᱹᱜᱤᱫ ᱞᱟᱜᱟᱛᱟᱨ ᱠᱚ ᱞᱟᱹᱲᱦᱟᱹᱭᱚᱜ ᱠᱟᱱᱟ᱾ ᱟᱫᱚ ᱚᱱᱟ ᱤᱫᱤ ᱠᱟᱛᱮ ᱥᱟᱨᱱᱟ ᱫᱷᱚᱨᱚᱢ ᱟᱵᱚᱣᱟᱜ ᱠᱚᱞᱚᱢ ᱠᱳᱰ ᱧᱟᱢ ᱤᱫᱤ ᱠᱟᱛᱮ ᱜᱮ ᱟᱵᱚᱨᱮᱱ ᱥᱟᱨᱱᱟ ᱫᱷᱚᱨᱚᱢ ᱜᱩᱨᱩ ᱥᱩᱥᱤᱞ ᱥᱚᱨᱮᱱ ᱴᱷᱮᱱ ᱠᱷᱚᱱ ᱟᱵᱚ ᱢᱤᱫ ᱵᱟᱨ ᱠᱟᱛᱷᱟ ᱵᱚ ᱵᱟᱰᱟᱭᱟ᱾ ᱢᱟᱥᱮ ᱛᱷᱚᱲᱟ ᱵᱮᱱ ᱞᱟᱹᱭ ᱞᱮᱠᱷᱟᱱ ᱵᱩᱜᱤ ᱠᱚᱜᱼᱟ᱾ ᱟᱫᱚ ᱛᱮᱦᱮᱧ ᱟᱵᱚᱣᱟᱜ ᱫᱚ ᱩᱯᱨᱩᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱚᱱᱟ ᱫᱚ ᱮᱛᱚᱦᱚᱵ ᱫᱚ ᱦᱩᱭᱱᱟ 2001 ᱠᱷᱚᱱ᱾ ᱢᱟᱱᱚᱵ ᱥᱮᱵᱟ ᱠᱟᱱᱟ, ᱥᱚᱯᱱᱚ ᱞᱮᱠᱟᱛᱮ ᱫᱷᱮᱭᱟᱱ ᱦᱮᱡ ᱠᱟᱱᱟ᱾ ᱟᱫᱚ ᱚᱱᱟ ᱞᱮᱠᱟᱛᱮ ᱫᱷᱚᱨᱚᱢ ᱢᱟᱦᱟ ᱪᱟᱞᱟᱣ ᱢᱟᱱᱟᱣ ᱵᱟᱛᱟᱣ ᱦᱩᱭᱱᱟ᱾ ᱟᱫᱚ ᱱᱚᱣᱟ ᱛᱟᱞᱮ ᱥᱟᱞ ᱪᱟᱞᱟᱣ ᱮᱱᱟ, ᱱᱚᱣᱟ ᱫᱚ 2009 ᱨᱮᱫᱚ ᱛᱮᱦᱮᱧᱟᱜ ᱥᱚᱨᱦᱟᱭ ᱫᱤᱱ, ᱥᱚᱨᱦᱟᱭ ᱯᱚᱨᱚᱵᱽ ᱨᱮᱜᱮᱧ ᱯᱟᱜᱽᱞᱟ ᱞᱮᱱᱟ᱾ ᱟᱫᱚ ᱱᱚᱣᱟᱧ ᱯᱟᱜᱽᱞᱟ ᱞᱮᱱᱟ, ᱟᱫᱚ ᱟᱹᱰᱤ ᱫᱤᱥᱚᱢ ᱨᱮᱱ ᱦᱚᱲ ᱦᱚᱸᱠᱚ ᱪᱤᱱᱛᱟᱹ ᱞᱮᱱᱟ, ᱵᱟᱝᱠᱷᱟᱱ ᱟᱛᱳ ᱨᱮᱱ ᱦᱚᱲ ᱠᱚ ᱯᱟᱸᱡᱟ ᱞᱤᱫᱤᱧᱟ, ᱱᱚᱣᱟ ᱞᱟᱹᱜᱤᱫ ᱛᱮᱠᱚ ᱜᱚᱲᱚ ᱟᱹᱫᱤᱧ ᱠᱟᱱᱟ᱾ ᱟᱫᱚ ᱤᱧ ᱟᱵᱚᱣᱟᱜ ᱡᱟᱦᱮᱨ ᱢᱟᱱᱚᱵ ᱥᱮᱵᱟ ᱠᱟᱛᱮ ᱜᱮ ᱥᱮ ᱜᱚᱰ ᱠᱟᱛᱮ ᱜᱮ ᱤᱧ ᱵᱟᱧᱪᱟᱣ ᱠᱟᱹᱢᱤ ᱦᱚᱨᱟ ᱫᱟᱲᱮᱧ ᱧᱟᱢ ᱠᱮᱫᱟ᱾ ᱟᱨ ᱚᱱᱟ ᱞᱮᱠᱟᱛᱮ ᱜᱮ ᱤᱧᱟᱹᱜ ᱟᱹᱰᱤ ᱯᱟᱹᱛᱭᱟᱹᱣ ᱦᱩᱭᱱᱟ ᱥᱟᱨᱱᱟ ᱫᱷᱚᱨᱚᱢ᱾ ᱟᱫᱚ ᱩᱱ ᱠᱷᱚᱱ ᱜᱮ ᱤᱧᱟᱹᱜ ᱯᱟᱹᱛᱭᱟᱹᱣ ᱦᱩᱭ ᱛᱮ ᱟᱨ ᱥᱟᱨᱱᱟ ᱫᱷᱚᱨᱚᱢ ᱥᱚᱨᱠᱟᱨ ᱮᱢᱟᱱ ᱠᱟᱛᱮ ᱟᱨ 2001 ᱱᱚᱣᱟ ᱯᱩᱨᱟᱹᱣ ᱛᱮ 2009 ᱟᱹᱛᱩ ᱫᱤᱥᱚᱢ ᱫᱤᱥᱚᱢ ᱵᱚᱱ ᱵᱮᱵᱚᱦᱟᱨ ᱢᱟ, ᱥᱟᱱᱛᱟᱲ ᱵᱚᱱ ᱟᱫᱚᱜ ᱢᱟ᱾ ᱱᱚᱣᱟ ᱞᱟᱹᱜᱤᱫ ᱛᱮ ᱟᱵᱚ ᱥᱚᱨᱚᱥᱚᱛᱤ ᱯᱩᱡᱟᱹ ᱵᱚᱱ ᱞᱟᱜᱟᱭᱟ, ᱢᱚᱱᱥᱟ ᱯᱩᱡᱟᱹ, ᱫᱮᱵᱤ ᱯᱩᱡᱟᱹ, ᱠᱟᱹᱞᱤ ᱯᱩᱡᱟᱹ ᱵᱚᱱ ᱞᱟᱜᱟᱭᱟ᱾ ᱥᱤᱵ ᱵᱚᱸᱜᱟ, ᱥᱚᱨᱚᱥᱚᱛᱤ ᱧᱩᱢ ᱟᱵᱜᱮ ᱥᱤᱢᱟᱹ ᱯᱩᱡᱟᱹ ᱵᱟᱹᱱᱩᱜᱼᱟ ᱟᱵᱚᱣᱟᱜ᱾ ᱟᱵᱚ ᱫᱚ ᱥᱟᱱᱛᱟᱲ ᱫᱚ ᱮᱠᱪᱩᱣᱟᱞᱤ ᱟᱵᱚᱣᱟᱜ ᱯᱩᱡᱟᱹ ᱯᱟᱴ, ᱯᱩᱡᱟᱹ ᱯᱨᱚᱢᱟᱱ ᱫᱚ ᱱᱚᱣᱟ ᱠᱟᱱᱟ, ᱟᱵᱚᱨᱮᱱ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱡᱚᱜᱽ ᱢᱟᱹᱡᱷᱤ ᱠᱚ ᱵᱟᱝ ᱫᱚ ᱱᱟᱭᱠᱮ ᱠᱚ ᱟᱫᱚᱜ ᱠᱟᱱᱟ᱾ ᱱᱩᱠᱩ ᱠᱟᱱ ᱜᱮᱭᱟ ᱠᱚ ᱟᱵᱚᱨᱮᱱ ᱵᱚᱸᱜᱟ ᱵᱩᱨᱩ᱾ ᱱᱩᱠᱩ ᱫᱚ ᱪᱮᱫᱟᱜ ᱥᱮ ᱡᱟᱱᱟᱢ ᱥᱤᱨᱡᱚᱱ, ᱥᱤᱥᱤᱨᱡᱚᱱ ᱱᱩᱠᱩ ᱥᱟᱶ ᱡᱮᱴᱟ ᱜᱤᱫᱽᱨᱟᱹ ᱡᱟᱱᱟᱢ ᱠᱷᱚᱱ ᱜᱮ ᱱᱚᱣᱟ ᱫᱚ ᱯᱨᱚᱢᱟᱱ ᱯᱚᱨᱤᱪᱚᱭ ᱢᱮᱱᱟᱜ ᱛᱟᱵᱚᱱᱟ᱾ ᱚᱱᱟ ᱫᱚ ᱯᱟᱨᱠᱚᱢ ᱨᱮ ᱥᱟᱨ ᱛᱟᱦᱮᱱᱟ᱾ ᱟᱨ ᱚᱱᱟ ᱥᱟᱨ ᱥᱟᱛᱮ ᱛᱮᱜᱮ ᱜᱚᱴ ᱯᱟᱧᱪᱟ ᱯᱟᱭᱨᱟ ᱠᱚ ᱪᱟᱞᱟᱜ ᱠᱟᱱᱟ ᱟᱵᱚᱨᱮᱱ ᱜᱚᱜᱚ ᱵᱩᱲᱦᱤ ᱠᱚ, ᱢᱟᱹᱡᱷᱤ ᱵᱩᱲᱦᱤ, ᱱᱟᱭᱠᱮ ᱵᱩᱲᱦᱤ, ᱟᱨ ᱵᱩᱫᱽᱫᱷᱚ ᱵᱚᱸᱜᱟ ᱞᱟᱥᱮᱨ ᱱᱟᱭᱠᱮ ᱵᱩᱲᱦᱤ ᱠᱚ, ᱟᱨ ᱥᱟᱶᱛᱮ ᱟᱵᱚᱨᱮᱱ ᱫᱟᱹᱠᱤᱱ ᱵᱩᱲᱦᱤ ᱠᱚ᱾ ᱟᱨ ᱚᱱᱟ ᱥᱟᱨ ᱠᱚ ᱤᱫᱤ ᱠᱮᱫᱟ, ᱢᱩᱪᱟᱹᱫ ᱵᱟᱯᱞᱟ ᱨᱮᱠᱚ ᱫᱚᱦᱚᱭᱮᱫᱟ᱾ ᱟᱫᱚ ᱱᱚᱣᱟ ᱜᱮ ᱛᱟᱵᱚᱱ ᱟᱵᱚᱣᱟᱜ ᱴᱷᱤᱠᱟᱹ, ᱩᱯᱨᱩᱢ, ᱯᱚᱨᱤᱪᱚᱭ, ᱥᱟᱨᱱᱟ ᱫᱷᱚᱨᱚᱢ᱾ ᱟᱨ ᱱᱩᱭ ᱥᱟᱨᱱᱟᱭ ᱟᱫᱚᱜ ᱠᱟᱱᱟ, ᱟᱹᱰᱤ ᱟᱹᱰᱤ ᱦᱚᱲ ᱠᱚ ᱵᱟᱹᱜᱤᱭᱟᱭ ᱠᱟᱱᱟ᱾ ᱚᱠᱚᱭ ᱠᱚ ᱞᱟᱹᱭ ᱠᱟᱱᱟ ᱵᱤᱸᱫᱤ, ᱨᱟᱢ, ᱪᱷᱤᱛᱟᱹ, ᱵᱤᱸᱫᱤ, ᱢᱟᱨᱟᱝ ᱵᱩᱨᱩ, ᱵᱳᱭᱫᱚ, ᱡᱚᱭᱱᱚ, ᱠᱷᱨᱤᱥᱴᱟᱱ, ᱠᱤᱱᱛᱩ ᱟᱵᱚ ᱵᱟᱝ ᱵᱟᱰᱟᱭ ᱠᱷᱟᱹᱛᱤᱨ ᱛᱮ ᱥᱟᱱᱛᱟᱲ ᱠᱚᱫᱚ ᱮᱴᱟᱜ ᱮᱴᱟᱜ ᱫᱷᱚᱨᱚᱢ ᱵᱚᱱ ᱯᱟᱸᱡᱟ ᱠᱟᱫᱟ ᱟᱨ ᱮᱴᱟᱜ ᱮᱴᱟᱜ ᱫᱷᱚᱨᱚᱢ ᱵᱚᱱ ᱯᱩᱡᱟᱹ ᱠᱟᱫᱟ᱾ ᱠᱤᱱᱛᱩ ᱥᱟᱱᱛᱟᱲ ᱫᱚ ᱮᱴᱟᱜ ᱫᱷᱚᱨᱚᱢ ᱨᱮᱱ ᱦᱚᱲ ᱫᱚ ᱵᱟᱝ ᱠᱟᱱᱟ᱾ ᱟᱵᱚ ᱫᱚ ᱟᱵᱚᱣᱟᱜ ᱥᱟᱹᱨᱤ ᱫᱷᱚᱨᱚᱢ ᱫᱚ ᱟᱵᱚ ᱫᱚ ᱵᱟᱝ ᱠᱟᱱᱟ, ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ᱾ ᱟᱵᱚ ᱠᱚ ᱞᱟᱹᱭᱫᱟ ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱵᱤᱸᱫᱤ ᱫᱷᱚᱨᱚᱢ, ᱨᱟᱢ ᱪᱷᱤᱛᱟᱹ ᱫᱷᱚᱨᱚᱢ, ᱢᱟᱨᱟᱝ ᱵᱩᱨᱩ, ᱵᱳᱭᱫᱚ, ᱡᱚᱭᱱᱚ, ᱠᱷᱨᱤᱥᱴᱟᱱ, ᱚᱱᱠᱟ ᱠᱚ ᱞᱟᱹᱭᱫᱟ᱾ ᱟᱫᱚ ᱟᱵᱚ ᱫᱤᱥᱚᱢ ᱨᱮ ᱥᱟᱱᱛᱟᱲ ᱠᱚ ᱧᱮᱞ ᱩᱱᱱᱚᱭᱚᱱᱚᱜ ᱢᱟ, ᱟᱵᱚ ᱵᱟᱵᱚᱱ ᱪᱤᱠᱟᱹᱭᱟ? ᱪᱮᱫᱟᱜ ᱟᱵᱚ ᱥᱟᱨᱱᱟ ᱫᱷᱚᱨᱚᱢ ᱵᱚᱱ ᱤᱫᱤᱭᱟ, ᱥᱟᱱᱟᱢ ᱥᱟᱱᱛᱟᱲ ᱠᱚ ᱪᱤᱠᱟᱹᱭᱟ? ᱟᱵᱚᱣᱟᱜ ᱮᱛᱚᱦᱚᱵ ᱠᱷᱚᱱ ᱵᱚᱱ ᱧᱮᱞ ᱞᱮᱠᱷᱟᱡ ᱥᱟᱱᱛᱟᱲ ᱠᱚᱣᱟᱜ ᱱᱮᱢᱟᱪᱟᱨ ᱰᱚᱵᱚᱜ ᱡᱟᱦᱮᱨ ᱟᱹᱰᱤ ᱜᱚᱲ, ᱟᱹᱰᱤ ᱱᱟᱯᱟᱭᱟ᱾ ᱡᱟᱦᱮᱨ ᱛᱷᱟᱱ, ᱢᱟᱹᱡᱷᱤ ᱛᱷᱟᱱ ᱡᱚᱜᱟᱣ ᱡᱚᱛᱚᱱ ᱟᱵᱚ ᱜᱮ ᱜᱮᱡ ᱜᱩᱨᱤᱡ ᱢᱮᱱᱟᱜ ᱛᱟᱵᱚᱱᱟ᱾ ᱪᱮᱫᱟᱜ ᱥᱮ ᱟᱵᱚ ᱫᱚ ᱢᱟᱹᱡᱷᱤ ᱯᱩᱡᱟᱹ ᱦᱚᱲ ᱠᱟᱱᱟ ᱵᱚᱱ, ᱟᱨ ᱥᱮ ᱡᱟᱦᱮᱨ ᱵᱚᱸᱜᱟ ᱵᱩᱨᱩ ᱜᱚᱴ ᱯᱩᱡᱟᱹ ᱦᱚᱲ ᱠᱟᱱᱟ ᱵᱚᱱ᱾ ᱟᱫᱚ ᱟᱵᱚ ᱡᱟᱦᱮᱨ ᱛᱷᱟᱱ, ᱢᱟᱹᱡᱷᱤ ᱛᱷᱟᱱ ᱵᱚᱱ ᱵᱟᱹᱜᱤ ᱠᱟᱛᱮ ᱮᱴᱟᱜ ᱠᱚᱨᱮ ᱛᱷᱟᱱ ᱵᱚᱱ ᱪᱟᱞᱟᱜ ᱠᱟᱱᱟ᱾ ᱪᱮᱫᱟᱜ ᱟᱵᱚ ᱛᱮᱦᱮᱧ ᱠᱷᱚᱱ ᱪᱮᱫᱟᱜ ᱟᱵᱚᱣᱟᱜ ᱛᱷᱟᱱ ᱵᱟᱠᱷᱟᱱ ᱵᱟᱵᱚᱱ ᱫᱤᱥᱟᱹᱣ ᱢᱟ, ᱟᱵᱚᱣᱟᱜ ᱡᱟᱦᱮᱨ ᱛᱷᱟᱱ, ᱢᱟᱹᱡᱷᱤ ᱜᱟᱲ, ᱟᱵᱚᱣᱟᱜ ᱫᱷᱚᱨᱚᱢ ᱜᱟᱲ᱾ ᱟᱫᱚ ᱱᱚᱣᱟ ᱵᱚᱱ ᱴᱷᱤᱠᱟᱹ ᱩᱯᱨᱩᱢ ᱯᱚᱨᱤᱪᱚᱭ ᱢᱟ ᱟᱨ ᱴᱷᱤᱠ ᱵᱚᱱ ᱪᱟᱞᱟᱣ ᱢᱟᱱᱟᱣ ᱵᱟᱛᱟᱣ ᱫᱟᱲᱮᱭᱟᱜᱼᱟ᱾ ᱪᱮᱫᱟᱜ ᱥᱮ ᱟᱵᱚᱣᱟᱜ ᱥᱚᱢᱟᱡᱽ ᱜᱩᱡᱩᱜ ᱠᱟᱱᱟ, ᱟᱵᱚ ᱚᱲᱟᱜ ᱨᱮᱭᱟᱜ ᱟᱵᱚᱣᱟᱜ ᱥᱚᱢᱟᱡᱽ ᱟᱹᱨᱤᱪᱟᱹᱞᱤ ᱜᱩᱡᱩᱜ ᱠᱟᱱᱟ, ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱜᱩᱡᱩᱜ ᱠᱟᱱᱟ᱾ ᱟᱨ ᱱᱚᱣᱟ ᱵᱟᱧᱪᱟᱣ ᱞᱟᱹᱜᱤᱫ ᱛᱮᱜᱮ ᱤᱧ ᱩᱱᱟᱹᱜ ᱠᱚᱥᱴᱚ ᱫᱩᱠ ᱤᱧ ᱥᱟᱦᱟᱣ ᱠᱟᱫᱟ᱾ ᱮᱴᱟᱜ ᱫᱤᱥᱚᱢ ᱨᱮᱱ ᱢᱟᱱᱣᱟ ᱤᱧᱟᱹᱜ ᱟᱹᱛᱩ ᱠᱷᱚᱱ ᱟᱹᱰᱤ ᱠᱤᱪᱷᱩ ᱫᱤᱥᱚᱢ ᱛᱮᱧ ᱞᱟᱹᱞᱟᱹᱭ ᱠᱟᱱᱟ, ᱮᱱᱦᱚᱸ ᱥᱟᱱᱛᱟᱲ ᱵᱟᱠᱚ ᱵᱩᱡᱷᱟᱹᱣᱟ᱾ ᱡᱮ ᱠᱤ ᱤᱧᱟᱹᱜ ᱢᱮᱫ ᱫᱟᱜ ᱡᱚᱨᱚᱜ ᱠᱟᱱᱟ, ᱫᱤᱱ ᱨᱮ ᱪᱮᱫᱟᱜ ᱵᱟᱠᱚ ᱵᱩᱡᱷᱟᱹᱣᱟ ᱥᱟᱱᱛᱟᱲ? ᱟᱢᱟᱜ ᱩᱯᱨᱩᱢ ᱴᱷᱤᱠᱟᱹ ᱡᱩᱫᱤ ᱵᱟᱢ ᱫᱚᱦᱚᱭᱟ, ᱟᱢ ᱡᱩᱫᱤ ᱵᱟᱢ ᱵᱤᱪᱟᱹᱨ ᱛᱟᱢᱟ, ᱡᱟᱦᱟᱸ ᱛᱤᱱᱟᱹᱜ ᱛᱟᱦᱮᱱᱟ᱾ ᱟᱫᱚ ᱛᱮᱦᱮᱧ ᱵᱚᱱ ᱵᱟᱰᱟᱭ ᱢᱟ, ᱥᱟᱨᱱᱟ ᱫᱷᱚᱨᱚᱢ ᱫᱚ ᱟᱵᱚᱣᱟᱜ ᱠᱟᱱᱟ, ᱥᱟᱱᱛᱟᱲ ᱠᱚᱣᱟᱜ᱾ ᱟᱨ ᱥᱟᱱᱛᱟᱲ ᱠᱚᱣᱟᱜ ᱠᱟᱱ ᱜᱮᱭᱟ ᱥᱟᱨᱱᱟ ᱫᱷᱚᱨᱚᱢ ᱯᱚᱨᱤᱪᱚᱭ᱾ ᱱᱚᱣᱟ ᱟᱞᱚ ᱵᱚᱱ ᱵᱟᱹᱜᱤᱭᱟᱜ ᱢᱟ, ᱚᱱᱟ ᱵᱚᱱ ᱡᱤᱛᱠᱟᱹᱨ ᱫᱚᱦᱚᱭ ᱢᱟ᱾ ᱪᱮᱫᱟᱜ ᱥᱮ ᱟᱵᱚ 29 ᱨᱟᱡᱽᱡᱚ ᱫᱷᱟᱹᱵᱤᱡ ᱫᱟᱹᱵᱤ ᱛᱟᱦᱮᱸ ᱠᱟᱱᱟ ᱟᱵᱚᱣᱟᱜ ᱯᱟᱨᱞᱟᱢᱮᱱᱴ᱾ ᱠᱚᱞᱚᱢ ᱠᱳᱰ ᱟᱹᱰᱤ ᱨᱚᱠᱚᱢ ᱠᱟᱢ ᱵᱩᱡᱷᱟᱹᱣ ᱠᱟᱱ ᱛᱟᱵᱚᱱᱟ᱾ ᱱᱤᱛ ᱫᱷᱟᱹᱵᱤᱡ ᱛᱮᱦᱚᱸ ᱟᱹᱰᱤ ᱵᱟᱹᱧ ᱯᱟᱸᱡᱟ ᱟᱠᱟᱫ ᱠᱚᱣᱟ᱾ ᱫᱷᱚᱨᱚᱢ ᱥᱟᱹᱨᱤ ᱢᱟ, ᱟᱨ ᱫᱷᱚᱨᱚᱢ ᱠᱚᱞᱚᱢ ᱠᱳᱰ ᱢᱟ᱾ ᱢᱮᱱᱠᱷᱟᱱ ᱪᱮᱫᱟᱜ ᱥᱮ ᱫᱷᱚᱨᱚᱢ ᱜᱩᱡᱩᱜ ᱠᱟᱱᱟ, ᱥᱟᱱᱛᱟᱲ ᱠᱚ ᱪᱟᱵᱟᱜ ᱠᱟᱱᱟ᱾ ᱚᱱᱟ ᱞᱟᱹᱜᱤᱫ ᱛᱮ ᱤᱧᱟᱹᱜ ᱢᱮᱫ ᱫᱟᱜ ᱡᱚᱨᱚᱜ ᱠᱟᱱᱟ᱾ ᱚᱠᱚᱭ ᱦᱚᱸ ᱥᱟᱨᱱᱟ ᱫᱷᱚᱨᱚᱢ ᱵᱟᱠᱚ ᱨᱚᱲ ᱮᱫᱟ᱾ ᱟᱫᱚ ᱛᱮᱦᱮᱧ ᱱᱚᱣᱟ ᱥᱟᱨᱱᱟ ᱫᱷᱚᱨᱚᱢ ᱡᱟᱦᱟᱸᱭ ᱞᱟᱹᱜᱩ ᱦᱚᱪᱚ ᱠᱟᱜ, ᱩᱱᱤ ᱜᱮ ᱤᱧ ᱨᱮᱱ ᱵᱚᱸᱜᱟ ᱛᱷᱟᱱ ᱢᱟᱣ ᱥᱚᱨᱚᱱ ᱥᱮᱵᱟ ᱠᱚ ᱤᱧ ᱫᱚᱦᱚᱭ᱾ ᱪᱮᱫᱟᱜ ᱥᱮ ᱤᱧ ᱫᱚ ᱵᱚᱸᱜᱟ ᱛᱷᱟᱱ ᱢᱟᱣ᱾ ᱪᱮᱫᱟᱜ ᱥᱮ ᱢᱮᱱᱠᱷᱟᱱ ᱤᱧ ᱫᱚ ᱩᱱᱤᱭᱟᱜ ᱟᱥᱟ ᱫᱟᱲᱮ ᱛᱮᱜᱮ ᱤᱧ ᱢᱟᱨᱟᱝ ᱠᱚᱞᱚᱢ ᱠᱳᱰ ᱥᱮ ᱵᱟᱝ ᱫᱷᱚᱨᱢᱚ ᱥᱮᱵᱟ ᱠᱚ ᱟᱹᱰᱤ ᱢᱟᱨᱟᱝ ᱫᱟᱲᱮ ᱤᱧ ᱧᱟᱢ ᱫᱟᱲᱮᱭᱟᱜᱼᱟ᱾ ᱟᱫᱚ ᱤᱧ ᱟᱥᱟᱜ ᱠᱟᱹᱱᱟᱹᱧ ᱪᱮᱫᱟᱜ ᱥᱟᱱᱛᱟᱲ ᱵᱟᱠᱚ ᱵᱩᱡᱷᱟᱹᱣᱟ, ᱚᱱᱟ ᱞᱟᱹᱜᱤᱫ ᱛᱮ ᱠᱩᱨᱩᱢᱩᱴᱩᱧ ᱪᱷᱩᱴᱟᱹᱣ ᱮᱱᱟ᱾ ᱟᱨ ᱱᱤᱭᱟᱹ ᱢᱮᱱ ᱠᱟᱛᱮ ᱜᱮ ᱤᱧᱟᱹᱜ ᱵᱚᱠᱛᱚᱵᱚᱧ ᱢᱩᱪᱟᱹᱫ ᱮᱫᱟ᱾ ᱡᱚᱦᱟᱨ ᱥᱟᱱᱟᱢ᱾